ᱛᱮᱦᱮᱧ ᱟᱨ ᱢᱤᱫᱴᱟᱝ ᱠᱞᱟᱥ ᱤᱧ ᱥᱟᱹᱜᱩᱱ ᱫᱟᱨᱟᱢᱮᱫ ᱯᱮᱭᱟ ᱟᱵᱚᱣᱟᱜ ᱚᱞ ᱤᱛᱩᱱ ᱠᱳᱨᱥ ᱨᱮ᱾ ᱛᱚ ᱛᱮᱦᱮᱧ ᱫᱚᱧ ᱥᱮᱬᱟ ᱟᱯᱮᱭᱟ ᱮᱱᱤᱢᱮᱥᱚᱱ᱾ ᱮᱱᱤᱢᱮᱥᱚᱱ ᱢᱮᱱᱫᱚ ᱞᱟᱲᱟᱜᱼᱟ᱾ ᱡᱟᱦᱟᱸ ᱠᱚ ᱥᱴᱤᱞ ᱯᱷᱳᱴᱳ ᱠᱚ ᱢᱮᱱᱟᱜᱼᱟ, ᱥᱴᱤᱞ ᱴᱮᱠᱥᱴ ᱠᱚ ᱢᱮᱱᱟᱜᱼᱟ, ᱚᱱᱟ ᱠᱚ ᱪᱤᱠᱟᱹᱛᱮ ᱞᱟᱲᱟᱜᱼᱟ, ᱚᱱᱟ ᱠᱚ ᱤᱧ ᱥᱮᱬᱟ ᱟᱯᱮᱭᱟ᱾ ᱪᱮᱫᱟᱜ ᱥᱮ ᱱᱚᱣᱟ ᱫᱚ ᱠᱟᱨᱴᱩᱱ ᱵᱷᱤᱰᱤᱭᱳ ᱟᱨ ᱵᱟᱝᱠᱷᱟᱱ ᱮᱢᱱᱤ ᱱᱚᱨᱢᱟᱞ ᱵᱷᱤᱰᱤᱭᱳ ᱠᱚᱨᱮ ᱦᱚᱸ ᱱᱚᱣᱟ ᱫᱚ ᱠᱟᱹᱢᱤ ᱞᱟᱜᱟᱜ ᱜᱮᱭᱟ᱾ ᱛᱚ ᱦᱚᱸᱜᱼᱚᱭ ᱧᱮᱞ ᱯᱮ, ᱤᱧ ᱱᱚᱣᱟ ᱡᱟᱦᱟᱸᱧ ᱚᱞ ᱠᱟᱫᱟ ᱚᱞ ᱤᱛᱩᱱ, ᱚᱞᱨᱮᱰᱤ ᱚᱞ ᱢᱮᱱᱟᱜ ᱛᱤᱧᱟᱹ᱾ ᱛᱚ ᱱᱚᱣᱟ ᱪᱤᱠᱟᱹ ᱠᱟᱛᱮᱧ ᱞᱟᱲᱟ ᱦᱚᱪᱚᱭᱮᱫᱟ ᱧᱮᱞ ᱯᱮ᱾ ᱱᱚᱣᱟ ᱫᱚ ᱡᱟᱥᱴ ᱟᱵᱚ ᱫᱚ ᱥᱴᱤᱞ ᱵᱚᱱ ᱧᱮᱞ ᱧᱟᱢ ᱮᱫᱟ᱾ ᱛᱚ ᱱᱚᱣᱟ ᱫᱚ ᱦᱩᱭᱩᱜ ᱠᱟᱱᱟ ᱪᱮᱛᱟᱱ ᱨᱮ ᱮᱱᱤᱢᱮᱴ ᱵᱚᱱ ᱧᱮᱞ ᱧᱟᱢ ᱮᱫᱟ᱾ ᱮᱱᱤᱢᱮᱴ ᱨᱮ ᱠᱞᱤᱠ ᱞᱮᱠᱷᱟᱱ ᱜᱮ ᱴᱟᱭᱤᱯ ᱨᱟᱭᱴᱟᱨ ᱧᱮᱞ ᱯᱮ ᱢᱤᱫᱴᱟᱝ ᱴᱟᱭᱤᱯᱚᱜ ᱠᱟᱱᱟ᱾ ᱤᱱᱟᱹ ᱛᱟᱭᱚᱢ ᱮᱥᱮᱱᱴ, ᱥᱤᱯᱷᱴ, ᱟᱨᱦᱚᱸ ᱵᱟᱹᱠᱤ ᱠᱚ ᱡᱟᱦᱟᱸ ᱠᱚ ᱢᱮᱱᱟᱜᱼᱟ, ᱢᱟᱨᱡᱽ, ᱵᱞᱚᱠ, ᱵᱟᱨᱥᱴ, ᱵᱟᱹᱠᱤ ᱠᱚ ᱡᱟᱦᱟᱸ ᱠᱚ ᱡᱚᱛᱚ ᱜᱮ ᱢᱤᱫᱴᱟᱝ ᱢᱤᱫᱴᱟᱝ ᱠᱟᱛᱮ ᱧᱮᱞ ᱫᱟᱯᱮ, ᱱᱚᱜᱼᱚ ᱱᱚᱝᱠᱟ ᱠᱟᱛᱮ ᱦᱤᱡᱩᱜᱼᱟ᱾ ᱱᱚᱣᱟ ᱫᱚ ᱦᱩᱭᱩᱜ ᱠᱟᱱᱟ ᱦᱚᱨᱚᱨ ᱢᱩᱵᱷᱤ ᱠᱚᱨᱮ ᱱᱚᱣᱟ ᱫᱚ ᱠᱞᱮᱨᱤᱯᱷᱟᱭ ᱫᱚᱠᱚ ᱮᱢ ᱜᱮᱭᱟ ᱱᱚᱣᱟᱴᱟᱜ ᱮᱱᱤᱢᱮᱥᱚᱱ ᱫᱚ᱾ ᱟᱨ ᱨᱳᱞ ᱫᱚ ᱦᱚᱸᱜᱼᱚᱭ ᱨᱳᱞ, ᱥᱠᱮᱴ ᱫᱚ ᱦᱚᱸᱜᱼᱚ ᱱᱚᱝᱠᱟ᱾ ᱛᱚ ᱟᱨᱦᱚᱸ ᱟᱹᱰᱤ ᱟᱹᱰᱤ ᱨᱚᱠᱚᱢ ᱢᱮᱱᱟᱜᱼᱟ ᱱᱚᱰᱮ᱾ ᱢᱚᱴᱟᱢᱩᱴᱤ ᱟᱯᱮ ᱡᱚᱛᱚ ᱦᱚᱲ ᱯᱮ ᱧᱮᱞ ᱫᱟᱲᱮᱭᱟᱜᱼᱟ, ᱡᱚᱛᱚ ᱜᱮᱯᱮ ᱴᱨᱟᱭ ᱫᱟᱲᱮᱭᱟᱜᱼᱟ ᱯᱮ᱾ ᱱᱚᱰᱮ ᱮᱱᱤᱢᱮᱴ ᱨᱮ ᱠᱞᱤᱠ ᱠᱟᱛᱮ ᱱᱚᱰᱮ ᱡᱚᱛᱚ ᱠᱤᱪᱷᱩ ᱢᱤᱫᱴᱟᱝ ᱢᱤᱫᱴᱟᱝ ᱯᱮ ᱴᱨᱟᱭ ᱫᱟᱲᱮᱭᱟᱜᱼᱟ᱾ ᱛᱚ ᱤᱧ ᱚᱱᱟ ᱫᱚ ᱢᱤᱫᱴᱟᱝ ᱥᱮᱬᱟ ᱟᱯᱮᱭᱟ, ᱚᱱᱟ ᱫᱚ ᱦᱩᱭᱩᱜ ᱠᱟᱱᱟ ᱴᱮᱠᱥᱴ ᱮᱱᱤᱢᱮᱥᱚᱱ ᱤᱧ ᱥᱮᱬᱟ ᱟᱯᱮᱭᱟ᱾ ᱤᱱᱟᱹ ᱛᱟᱭᱚᱢ ᱫᱚ ᱤᱧᱤᱧ ᱥᱮᱬᱟ ᱟᱯᱮ ᱠᱟᱱᱟ ᱢᱤᱫᱴᱟᱝ ᱥᱴᱤᱞ ᱢᱤᱫᱴᱟᱝ ᱯᱷᱳᱴᱳ ᱢᱮᱱᱟᱜᱼᱟ, ᱚᱱᱟ ᱪᱤᱠᱟᱹ ᱛᱮᱵᱚᱱ ᱞᱟᱲᱟ ᱦᱚᱪᱚᱭᱟ, ᱪᱮᱫ ᱵᱚᱱ ᱪᱤᱠᱟᱹ ᱦᱚᱪᱚᱭᱟ ᱵᱟᱝ ᱪᱤᱠᱟᱹ ᱦᱚᱪᱚᱭᱟ᱾ ᱟᱫᱚ ᱤᱧ ᱥᱮᱬᱟ ᱟᱯᱮ ᱠᱟᱹᱱᱟᱹᱧ ᱢᱤᱫᱴᱟᱝ ᱮᱱᱤᱢᱮᱥᱚᱱ ᱵᱷᱤᱰᱤᱭᱳ ᱟᱨᱠᱤ, ᱵᱟᱨᱰ ᱯᱷᱞᱟᱭᱤᱝ᱾ ᱛᱚ ᱵᱟᱨᱰ ᱯᱷᱞᱟᱭᱤᱝ ᱨᱮ ᱠᱤᱪᱷᱩ ᱠᱤᱪᱷᱩ ᱫᱚ ᱠᱮᱱᱵᱷᱟ ᱨᱮᱫᱚ ᱚᱴᱳᱢᱮᱴᱤᱠ ᱮᱱᱤᱢᱮᱥᱚᱱ ᱢᱟᱱᱮ ᱞᱟᱲᱟᱜ ᱟᱠᱚ, ᱦᱮᱸ ᱥᱮ, ᱚᱱᱠᱟᱱᱟᱜ ᱫᱚ ᱢᱮᱱᱟᱜ ᱜᱮᱭᱟ᱾ ᱛᱚ ᱱᱚᱜᱼᱚᱭ ᱧᱮᱞ ᱯᱮ, ᱱᱩᱭ ᱪᱮᱬᱮ ᱞᱟᱲᱟᱜ ᱠᱟᱱᱟᱭ, ᱱᱩᱭ ᱪᱮᱬᱮ ᱡᱮ ᱱᱚᱰᱮ ᱞᱟᱲᱟᱜ ᱠᱟᱱᱟᱭ, ᱟᱫᱚ ᱦᱩᱸᱜᱼᱩ ᱱᱩᱭ ᱪᱮᱬᱮ ᱡᱩᱫᱤ ᱱᱚᱰᱮ ᱞᱟᱲᱟᱜᱼᱟᱭ, ᱱᱩᱭ ᱫᱚ ᱱᱚᱰᱮ ᱜᱮ ᱛᱚ ᱛᱟᱦᱮᱱ ᱠᱟᱱᱟᱭ ᱥᱮ, ᱱᱩᱭ ᱪᱮᱬᱮ ᱡᱮᱱᱚ ᱞᱟᱲᱟᱣ ᱞᱟᱲᱟᱣ ᱛᱮ ᱱᱚᱜᱼᱚᱭ ᱡᱮ ᱩᱰᱟᱹᱜ ᱠᱟᱱᱟᱭ, ᱩᱰᱟᱹᱣ ᱩᱰᱟᱹᱣ ᱛᱮ ᱱᱚᱰᱮ ᱢᱩᱪᱟᱹᱫ ᱫᱷᱟᱹᱵᱤᱡ ᱦᱤᱡᱩᱜ ᱢᱟᱭ, ᱦᱮᱸ ᱥᱮ, ᱚᱱᱟ ᱪᱤᱠᱟᱹ ᱛᱮᱵᱚᱱ ᱠᱚᱨᱟᱣ ᱟᱵᱚᱱ? ᱚᱱᱟ ᱠᱚᱨᱟᱣ ᱞᱟᱹᱜᱤᱫ ᱱᱩᱭ ᱫᱚ ᱮᱱᱤᱢᱮᱴ ᱜᱮᱭᱟ, ᱱᱩᱭ ᱫᱚ ᱱᱟᱣᱟ ᱜᱟᱱ ᱛᱮᱫᱚ ᱮᱱᱤᱢᱮᱴ ᱨᱮᱱᱟᱜ ᱞᱟᱹᱠᱛᱤ ᱜᱮ ᱵᱟᱹᱱᱩᱜᱼᱟ, ᱦᱮᱸ ᱥᱮ᱾ ᱡᱮ ᱱᱚᱝᱠᱟ ᱞᱟᱲᱟᱜ ᱠᱟᱱᱟᱭ ᱥᱮ ᱞᱟᱛᱟᱨ ᱥᱮᱫ ᱟᱬᱜᱚᱱ ᱠᱟᱱᱟᱭ ᱥᱮ ᱪᱤᱠᱟᱹᱜ ᱠᱟᱱᱟ, ᱱᱚᱝᱠᱟᱱᱟᱜ ᱫᱚ ᱠᱳᱭ ᱞᱟᱹᱠᱛᱤ ᱵᱟᱹᱱᱩᱜᱼᱟ᱾ ᱱᱩᱭ ᱫᱚ ᱪᱮᱫ ᱵᱚᱱ ᱪᱤᱠᱟᱹᱭᱮᱭᱟ, ᱦᱚᱸᱜᱼᱚᱭ ᱡᱮ ᱱᱚᱰᱮ ᱮᱱᱤᱢᱮᱴ ᱨᱮ ᱠᱞᱤᱠ ᱠᱟᱛᱮ ᱦᱚᱸᱜᱼᱚᱭ ᱠᱨᱤᱭᱮᱴ ᱮᱱ ᱮᱱᱤᱢᱮᱥᱚᱱ, ᱚᱱᱟᱨᱮ ᱠᱞᱤᱠ ᱦᱩᱭᱩᱜᱼᱟ᱾ ᱚᱱᱟᱨᱮ ᱠᱞᱤᱠ ᱠᱟᱛᱮ ᱞᱮᱯᱷᱴ ᱠᱞᱤᱠ ᱠᱟᱛᱮ ᱱᱩᱭ ᱪᱮᱬᱮ ᱵᱟᱹᱭ ᱵᱟᱹᱭ ᱛᱮ ᱱᱚᱝᱠᱟ ᱠᱟᱛᱮ ᱜᱚᱦᱚᱲᱮ ᱦᱩᱭᱩᱜ ᱛᱟᱵᱚᱱᱟ, ᱜᱚᱦᱚᱲᱮ ᱦᱩᱭᱩᱜ ᱛᱟᱵᱚᱱᱟ ᱞᱮᱯᱷᱴ ᱠᱞᱤᱠ ᱠᱟᱛᱮ, ᱦᱮᱸ ᱥᱮ, ᱵᱟᱹᱭ ᱵᱟᱹᱭ ᱛᱮ ᱱᱚᱝᱠᱟ ᱠᱟᱛᱮ ᱜᱚᱦᱚᱲ ᱜᱚᱦᱚᱲ ᱛᱮ, ᱜᱚᱦᱚᱲ ᱜᱚᱦᱚᱲ ᱛᱮ, ᱜᱚᱦᱚᱲ ᱜᱚᱦᱚᱲ ᱛᱮ, ᱜᱚᱦᱚᱲ ᱜᱚᱦᱚᱲ ᱛᱮ, ᱜᱚᱦᱚᱲ ᱯᱩᱨᱟᱹ ᱢᱤᱫ ᱴᱟᱱᱟ ᱜᱚᱦᱚᱲ ᱜᱚᱦᱚᱲ ᱛᱮ ᱱᱚᱰᱮ ᱟᱫᱚ ᱟᱲᱟᱜ ᱜᱚᱫ ᱠᱟᱭ ᱯᱮ᱾ ᱟᱲᱟᱜ ᱠᱟᱛᱮ ᱦᱚᱸᱜᱼᱚᱭ ᱧᱮᱞ ᱯᱮ, ᱤᱧ ᱟᱲᱟᱜ ᱠᱤᱫᱟᱹᱧ, ᱧᱮᱞ ᱠᱮᱫᱟ ᱯᱮ ᱚᱠᱟ ᱞᱮᱠᱟ? ᱟᱫᱚ ᱦᱚᱸᱜᱼᱚ ᱱᱚᱰᱮ ᱠᱟᱹᱴᱤᱡ ᱠᱤᱱᱛᱩ ᱚᱨᱤᱡᱤᱱᱟᱞ ᱠᱟᱱᱟ, ᱟᱫᱚ ᱦᱚᱸᱜᱼᱚ ᱱᱚᱰᱮ ᱥᱢᱩᱛᱷ ᱠᱚᱨᱟᱣ ᱦᱩᱭᱩᱜ ᱛᱟᱵᱚᱱᱟ᱾ ᱥᱢᱩᱛᱷ ᱞᱮᱱᱠᱷᱟᱱ ᱫᱚ ᱵᱟᱹᱭ ᱵᱟᱹᱭ ᱛᱮ ᱱᱚᱝᱠᱟ ᱤᱭᱟᱹᱜ ᱠᱟᱱᱟ, ᱤᱱᱟᱹ ᱛᱟᱭᱚᱢ ᱫᱚ ᱥᱴᱮᱰᱤ ᱠᱷᱟᱱ ᱫᱚ ᱦᱚᱸᱜᱼᱚᱭ ᱱᱚᱝᱠᱟ᱾ ᱵᱩᱡᱷᱟᱹᱣ ᱠᱮᱫᱟ ᱯᱮ? ᱥᱢᱩᱛᱷ ᱜᱮ ᱫᱚᱦᱚ ᱠᱟᱜ ᱯᱮ, ᱟᱨ ᱵᱟᱠᱷᱟᱱ ᱥᱴᱮᱰᱤ ᱦᱚᱸᱯᱮ ᱥᱴᱮᱰᱤ ᱫᱟᱲᱮᱭᱟᱜᱼᱟ᱾ ᱱᱚᱣᱟ ᱠᱤᱱ ᱚᱨᱤᱡᱤᱱᱟᱞ ᱫᱚ ᱟᱞᱚᱯᱮ ᱫᱚᱦᱚᱭᱟ ᱢᱚᱴᱟᱢᱩᱴᱤ᱾ ᱛᱚ ᱚᱱᱟ ᱦᱩᱭᱩᱜ ᱠᱟᱱᱟ ᱠᱟᱛᱷᱟ᱾ ᱱᱤᱛᱚᱜ ᱫᱚᱵᱚᱱ ᱥᱮᱬᱟ ᱠᱮᱫᱟ ᱡᱮ ᱚᱠᱟ ᱞᱮᱠᱟ ᱠᱟᱛᱮ ᱡᱟᱦᱟᱸ ᱮᱱᱤᱢᱮᱥᱚᱱᱚᱜ ᱠᱟᱱᱟ ᱮᱞᱤᱢᱮᱱᱴ ᱠᱚ, ᱚᱱᱟ ᱵᱚᱱ ᱥᱮᱬᱟ ᱠᱮᱫᱟ᱾ ᱟᱫᱚ ᱱᱚᱣᱟ ᱫᱚ ᱱᱩᱭ ᱛᱮ ᱪᱮᱬᱮ ᱫᱚ ᱱᱚᱝᱠᱟ ᱩᱰᱟᱹᱜ ᱠᱟᱱ ᱠᱷᱟᱹᱛᱤᱨ ᱛᱮ ᱱᱚᱣᱟ ᱫᱚᱵᱚᱱ ᱥᱮᱬᱟ ᱠᱮᱫᱟ ᱡᱮ ᱱᱩᱭ ᱫᱚ ᱮᱱᱤᱢᱮᱥᱚᱱᱚᱜ ᱠᱟᱱᱟ, ᱦᱮᱸ ᱥᱮ, ᱞᱟᱲᱟᱜ ᱠᱟᱱᱟ᱾ ᱟᱨ ᱡᱟᱦᱟᱸ ᱵᱟᱝ ᱠᱚ ᱞᱟᱲᱟᱜ ᱠᱟᱱᱟ ᱩᱱᱠᱩ ᱫᱚ ᱪᱤᱠᱟᱹ ᱠᱟᱛᱮ ᱵᱚᱱ ᱞᱟᱲᱟ ᱦᱚᱪᱚ ᱠᱚᱣᱟ ᱥᱮ ᱪᱤᱠᱟᱹ ᱠᱚᱣᱟ ᱵᱚᱱ, ᱚᱱᱟ ᱢᱤᱫᱴᱟᱝ ᱤᱧ ᱥᱮᱬᱟ ᱟᱯᱮ ᱠᱟᱱᱟ᱾ ᱚᱱᱟ ᱫᱚ ᱡᱟᱥᱴ ᱠᱷᱩᱵ ᱮᱠᱴᱟ ᱫᱚ ᱵᱟᱠᱚ ᱞᱟᱲᱟᱜᱼᱟ ᱱᱩᱠᱩ, ᱡᱮᱢᱚᱱ ᱩᱱᱠᱩ ᱪᱮᱬᱮ, ᱦᱮᱸ ᱥᱮ, ᱡᱟᱥᱴ ᱢᱤᱫᱴᱟᱝ ᱪᱮᱬᱮ ᱜᱤᱧ ᱢᱮᱱᱟ, ᱩᱱᱤᱴᱟᱜ ᱪᱮᱬᱮ᱾ ᱱᱩᱭ ᱪᱮᱬᱮ ᱫᱚ ᱯᱩᱨᱟᱹᱯᱩᱨᱤ ᱫᱚ ᱵᱟᱭ ᱞᱟᱲᱟᱜ ᱛᱟᱵᱚᱱᱟ᱾ ᱱᱩᱭ ᱫᱚ ᱮᱱᱤᱢᱮᱴ ᱨᱮ ᱪᱟᱞᱟᱣ ᱠᱟᱛᱮ, ᱦᱚᱸᱜᱼᱚᱭ ᱮᱱᱤᱢᱮᱴ ᱨᱮ ᱪᱟᱞᱟᱣ ᱠᱟᱛᱮ ᱦᱚᱸ ᱚᱸᱰᱮ ᱠᱷᱚᱱᱟᱜ ᱵᱚᱱ ᱞᱟᱲᱟ ᱦᱚᱪᱚ ᱫᱟᱲᱮᱭᱟᱭᱟ᱾ ᱱᱚᱜᱼᱚᱭ ᱪᱮᱬᱮ ᱫᱚ, ᱦᱚᱸᱜᱼᱚᱭ, ᱦᱚᱸᱜᱼᱚᱭ, ᱦᱚᱸᱜᱼᱚᱭ᱾ ᱪᱮᱬᱮ ᱚᱠᱟ ᱞᱮᱠᱟ ᱠᱚ ᱩᱰᱟᱹᱜᱼᱟ, ᱵᱟᱝ ᱠᱚ ᱩᱰᱟᱹᱜᱼᱟ, ᱦᱚᱸᱜᱼᱚᱭ, ᱦᱚᱸᱜᱼᱚᱭ᱾ ᱱᱚᱜᱼᱚᱭ ᱥᱴᱚᱢᱯ, ᱚᱱᱠᱟ ᱵᱚᱱ ᱞᱟᱲᱟ ᱦᱚᱪᱚ ᱫᱟᱲᱮᱭᱟᱠᱚᱣᱟ᱾ ᱥᱟᱠᱥᱮᱥᱚᱱ, ᱵᱨᱤᱛᱷ, ᱚᱱᱠᱟ ᱠᱟᱛᱮ ᱵᱟᱹᱭ ᱵᱟᱹᱭ ᱛᱮ ᱞᱟᱲᱟᱜ ᱠᱟᱱᱟ᱾ ᱱᱩᱭ ᱪᱮᱬᱮ ᱠᱤ ᱟᱨ ᱦᱟᱹᱱᱤ ᱞᱮᱠᱟᱭ ᱩᱰᱟᱹᱜᱼᱟᱭ? ᱦᱚᱸ, ᱱᱩᱭ ᱫᱚ ᱱᱚᱝᱠᱟ ᱱᱚᱜᱼᱚᱭ ᱛᱚᱨᱟ, ᱱᱚᱜᱼᱚᱭ ᱨᱳᱴᱮᱴ, ᱯᱷᱞᱤᱠᱟᱨ, ᱯᱟᱞᱥ, ᱢᱚᱴᱟᱢᱩᱴᱤ ᱛᱤᱱᱨᱮ ᱚᱠᱟ ᱪᱮᱫ ᱮ ᱞᱟᱜᱟᱜᱼᱟᱭ, ᱚᱱᱟ ᱫᱚ ᱟᱯᱮ ᱱᱤᱡᱮ ᱛᱮᱜᱮ ᱯᱮ ᱵᱩᱡᱽ ᱫᱟᱲᱮᱭᱟᱜ ᱠᱟᱱᱟ᱾ ᱯᱚᱯ, ᱟᱨ ᱚᱱᱟ ᱫᱚ ᱯᱮᱱ, ᱨᱟᱭᱤᱥ, ᱨᱟᱭᱤᱥ ᱠᱷᱟᱱ ᱫᱚ ᱱᱚᱜᱼᱚᱭ ᱞᱟᱛᱟᱨ ᱥᱮᱫ ᱛᱮ ᱤᱧ ᱡᱩᱫᱤᱧ ᱞᱟᱹᱭᱟ ᱪᱮᱛᱟᱱ ᱠᱷᱚᱱᱟᱜ ᱟᱬᱜᱚ ᱦᱤᱡᱩᱜ ᱠᱟᱱᱟᱭ, ᱢᱤᱫᱴᱟᱝ ᱫᱟᱨᱮ ᱠᱷᱚᱱᱟᱜ ᱦᱚᱭᱛᱳ ᱪᱮᱬᱮ ᱩᱰᱟᱹᱣ ᱠᱟᱛᱮ ᱞᱟᱛᱟᱨ ᱥᱮᱫ ᱟᱬᱜᱚᱱ ᱠᱟᱱᱟᱭ, ᱚᱱᱠᱟ ᱡᱩᱫᱤ ᱵᱚᱱ ᱵᱮᱱᱟᱣ ᱟᱵᱚᱱ, ᱱᱚᱜᱼᱚᱭ ᱱᱚᱝᱠᱟ, ᱱᱚᱝᱠᱟ ᱠᱟᱛᱮ ᱦᱚᱸ ᱱᱚᱣᱟᱴᱟᱜ ᱵᱚᱱ ᱤᱭᱩᱡᱽ ᱫᱟᱲᱮᱭᱟᱜᱼᱟ ᱵᱚᱱ᱾ ᱟᱥᱟ ᱠᱚᱨᱤ ᱵᱩᱡᱽ ᱫᱟᱲᱮᱭᱟᱜ ᱠᱟᱱ ᱜᱮᱭᱟ ᱯᱮ ᱟᱹᱰᱤ ᱦᱚᱲ ᱜᱮ᱾ ᱚᱱᱟ ᱠᱷᱟᱹᱛᱤᱨ ᱥᱟᱵ ᱠᱟᱜ ᱯᱮ ᱤᱧ ᱢᱤᱫᱴᱟᱝ, ᱦᱟᱯᱮ, ᱢᱤᱫᱴᱟᱝ ᱛᱟᱞᱮ ᱫᱟᱨᱮᱧ ᱯᱟᱸᱡᱟᱭᱮᱫ ᱛᱟᱦᱮᱸᱫ, ᱢᱮᱱᱠᱷᱟᱱ ᱛᱟᱞᱮ ᱫᱟᱨᱮ ᱞᱮᱠᱟᱱᱟᱜ ᱫᱚ ᱵᱟᱹᱧ ᱧᱟᱢ ᱞᱮᱫᱟ᱾ ᱛᱚ ᱢᱤᱫᱴᱟᱝ ᱠᱳᱠᱳᱱᱟᱴ ᱫᱟᱨᱮ ᱜᱤᱧ ᱧᱟᱢ ᱠᱮᱫᱟ ᱥᱮ ᱱᱟᱨᱠᱮᱞ ᱫᱟᱨᱮ ᱜᱤᱧ ᱧᱟᱢ ᱠᱮᱫᱟ᱾ ᱛᱚ ᱢᱚᱱᱮ ᱠᱟᱜ ᱯᱮ ᱱᱩᱭ ᱪᱮᱬᱮ ᱱᱚᱰᱮ ᱠᱷᱚᱱᱟᱜ ᱟᱬᱜᱚᱱ ᱠᱟᱱᱟᱭ, ᱦᱮᱸ ᱥᱮ, ᱱᱚᱰᱮ ᱠᱷᱚᱱᱟᱜ ᱩᱰᱟᱹᱣ ᱠᱟᱛᱮ ᱧᱩᱨᱦᱩᱜ ᱠᱟᱱᱟᱭ, ᱚᱱᱠᱟᱱ ᱢᱤᱫᱴᱟᱝ ᱮᱱᱤᱢᱮᱥᱚᱱ ᱵᱚᱱ ᱵᱮᱱᱟᱣ ᱞᱟᱹᱜᱤᱫ᱾ ᱛᱚ ᱪᱮᱬᱮ ᱫᱚ ᱱᱩᱱ ᱢᱟᱨᱟᱝ ᱞᱮᱠᱷᱟᱱ ᱫᱚ ᱫᱟᱨᱮ ᱠᱷᱚᱱ ᱢᱟᱨᱟᱝᱚᱜ ᱠᱟᱱᱟᱭ ᱥᱮ, ᱩᱱᱤ ᱫᱚ ᱱᱩᱱ ᱢᱟᱨᱟᱝ ᱦᱩᱰᱤᱧ ᱦᱩᱰᱤᱧ ᱜᱮ ᱵᱮᱱᱟᱣ ᱠᱟᱭ ᱦᱩᱭᱩᱜᱼᱟ᱾ ᱟᱫᱚ ᱱᱩᱭ ᱪᱮᱬᱮ ᱫᱚ ᱦᱩᱭᱩᱜ ᱠᱟᱱᱟ, ᱦᱟᱯᱮ, ᱱᱚᱣᱟ ᱫᱟᱨᱮ ᱥᱮᱱᱰ ᱴᱩ ᱵᱮᱠ ᱞᱟᱹᱜᱤᱫ, ᱦᱮᱸ, ᱱᱤᱛᱚᱜ ᱫᱚ ᱦᱩᱭ ᱠᱟᱱᱟ ᱪᱮᱬᱮ᱾ ᱟᱫᱚ ᱱᱩᱭ ᱪᱮᱬᱮ ᱤᱧ ᱪᱮᱫ ᱤᱧ ᱞᱟᱹᱭ ᱠᱮᱫᱟ, ᱱᱚᱰᱮ ᱠᱷᱚᱱᱟᱜ ᱚᱱᱠᱟ ᱩᱰᱟᱹᱣ ᱠᱟᱛᱮ ᱟᱬᱜᱚᱱ ᱠᱟᱱ ᱞᱮᱠᱟ᱾ ᱮᱱᱤᱢᱮᱴ ᱨᱮ ᱪᱟᱞᱟᱣ ᱠᱟᱛᱮ ᱦᱚᱸᱜᱼᱚᱭ ᱱᱚᱣᱟ ᱠᱟᱛᱮ ᱦᱩᱭᱩᱜ ᱠᱟᱱᱟ, ᱞᱟᱛᱟᱨ ᱥᱮᱫ ᱟᱬᱜᱚᱱ ᱢᱮ᱾ ᱚᱱᱟ ᱢᱤᱫᱴᱟᱝ ᱥᱯᱤᱰ ᱤᱧ ᱠᱚᱢ ᱠᱮᱫᱟ, ᱥᱯᱤᱰ ᱮᱠᱫᱚᱢ ᱯᱩᱨᱟᱹᱧ ᱠᱚᱢ ᱜᱚᱫ ᱠᱮᱫᱟ᱾ ᱟᱫᱚ ᱧᱮᱞ ᱯᱮ ᱪᱤᱠᱟᱹ ᱧᱮᱞᱚᱜ ᱠᱟᱱᱟ, ᱧᱮᱞ ᱯᱮ, ᱡᱟᱥᱴ ᱢᱤᱫ ᱫᱷᱟᱣ ᱧᱮᱞ ᱯᱮ᱾ ᱦᱮᱸ, ᱪᱮᱬᱮ ᱠᱚ ᱱᱚᱰᱮ ᱞᱟᱛᱟᱨ ᱠᱷᱚᱱᱟᱜ ᱚᱸᱰᱮ ᱟᱬᱜᱚᱭᱮᱱᱟ᱾ ᱤᱱᱟᱹ ᱛᱟᱭᱚᱢ ᱱᱮᱠᱥᱴ ᱯᱟᱨᱴ ᱨᱮᱫᱚ ᱚᱱᱠᱟ ᱱᱚᱣᱟ ᱡᱩᱫᱤ ᱯᱮ ᱵᱮᱱᱟᱣᱟ, ᱟᱨᱦᱚᱸ ᱱᱮᱠᱥᱴ ᱯᱟᱨᱴ ᱨᱮᱫᱚ ᱚᱱᱟ ᱯᱚᱨᱮ ᱨᱮᱱᱟᱜ ᱯᱟᱨᱴ ᱛᱤᱱᱟᱹᱜ ᱴᱟ ᱟᱬᱜᱚᱭᱮᱱᱟ, ᱛᱤᱱᱟᱹᱜ ᱴᱟ ᱟᱬᱜᱚᱭᱮᱱᱟ, ᱤᱱᱟᱹ ᱛᱟᱭᱚᱢ ᱟᱨᱦᱚᱸ ᱱᱩᱱᱟᱹᱜ ᱴᱟ ᱩᱰᱟᱹᱣ ᱪᱟᱞᱟᱣᱮᱱᱟ, ᱦᱟᱱᱟ ᱱᱟᱱᱛᱮ ᱪᱟᱞᱟᱣᱮᱱᱟ, ᱦᱟᱱᱟ ᱱᱟᱱᱛᱮ ᱪᱟᱞᱟᱣᱮᱱᱟ, ᱚᱱᱟ ᱠᱚ ᱱᱚᱝᱠᱟ ᱠᱟᱛᱮ ᱠᱚ ᱵᱮᱱᱟᱣ ᱟᱠᱚ᱾